ᱞᱟᱹᱭ ᱢᱮ, ᱦᱮᱞᱳ, ᱦᱟᱭ, ᱱᱚᱰᱮᱧ ᱧᱩᱨ ᱮᱱᱟ ᱫᱟᱨᱮ ᱠᱷᱚᱱ᱾ ᱦᱮᱞᱳ᱾ ᱱᱩᱠᱩ ᱛᱟᱵᱚᱱ ᱦᱟᱸᱜ, ᱱᱩᱠᱩ ᱫᱚ ᱤᱧᱤᱧ ᱥᱟᱵ ᱟᱠᱟᱫ ᱠᱚᱣᱟ, ᱦᱮᱸ ᱥᱮ, ᱯᱩᱨᱟᱹ ᱛᱟᱵᱚᱱ᱾ मारो, मारो, जल्दी उठा। हाथी कौन कौन धरे अच्छे। साला बड़ा मुश्किल। उठा, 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 जल्दी। ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱪᱮᱫ ᱞᱮᱠᱟ ᱢᱮᱱᱟᱜ ᱯᱮ ᱛᱟᱵᱚ ᱥᱟᱱᱟᱢ ᱜᱟᱛᱮ ᱠᱚ? ᱟᱥᱟᱭᱟᱹᱧ ᱡᱚᱛᱚ ᱜᱮ ᱱᱟᱦᱟᱜ ᱱᱟᱯᱟᱭ ᱜᱮ ᱢᱮᱱᱟᱜ ᱯᱮ ᱛᱟᱵᱚ ᱯᱟᱞᱮᱫ, ᱟᱨ ᱤᱧ ᱦᱚᱸ ᱛᱟᱵᱚᱱ ᱱᱟᱯᱟᱭ ᱜᱮ ᱢᱤᱱᱟᱹᱧᱟ᱾ ᱛᱚ ᱛᱮᱦᱮᱧ ᱥᱮᱛᱟᱜ ᱨᱮ ᱛᱟᱵᱚᱱ ᱯᱩᱨᱟᱹ ᱜᱚᱴᱟ ᱫᱩᱱᱤᱭᱟᱹᱧ ᱫᱟᱬᱟ ᱟᱹᱜᱩ ᱠᱮᱜᱼᱟ᱾ ᱜᱚᱴᱟ ᱫᱩᱱᱤᱭᱟᱹ ᱫᱚ ᱱᱟᱦᱟᱜ ᱵᱟᱝᱟ, ᱢᱟᱱᱮ ᱟᱞᱮᱭᱟᱜ ᱡᱟᱦᱟᱸ ᱠᱟᱡᱩ ᱵᱟᱜᱟᱱ, ᱚᱱᱟ ᱦᱟᱱᱟ ᱫᱷᱟᱨᱮ ᱠᱮᱱᱟᱞ, ᱚᱱᱟ ᱠᱮᱱᱟᱞ ᱠᱚᱧ ᱫᱟᱬᱟ ᱵᱟᱲᱟ ᱟᱹᱜᱩ ᱠᱮᱜᱼᱟ᱾ ᱟᱨ ᱦᱚᱞᱟ ᱛᱟᱨᱟᱥᱤᱧ ᱵᱮᱲᱟ ᱫᱚ ᱯᱩᱨᱟᱹ ᱦᱟᱹᱛᱤ ᱠᱚ ᱛᱟᱦᱮᱸ ᱠᱟᱱᱟ ᱟᱞᱮ ᱵᱟᱜᱟᱱ ᱨᱮ ᱱᱚᱴᱤ, ᱱᱚᱴᱤ᱾ ᱟᱫᱚ ᱱᱩᱠᱩ ᱠᱚᱲᱟ ᱧᱮᱞ ᱠᱚ ᱛᱟᱵᱚᱱ ᱯᱮ ᱚᱠᱟ ᱞᱮᱠᱟ ᱫᱟᱨᱮ ᱠᱚᱨᱮ ᱠᱚ ᱫᱮᱡ ᱞᱮᱱᱟ᱾ ᱯᱩᱨᱟᱹ ᱦᱟᱹᱛᱤ ᱠᱚᱭᱚᱜ ᱞᱟᱹᱜᱤᱫ ᱱᱟᱦᱟᱜ ᱱᱩᱠᱩ ᱫᱚᱠᱚ ᱫᱮᱡ ᱞᱮᱱᱟ᱾ ᱟᱨ ᱛᱟᱵᱚᱱ ᱢᱤᱫᱴᱮᱱ ᱠᱚᱲᱟ ᱱᱚᱝᱠᱟ ᱯᱷᱚᱜ ᱜᱮ ᱧᱩᱨ ᱮᱱᱟᱭ ᱮᱠᱫᱚᱢ᱾ ᱞᱟᱹᱭ ᱢᱮ, ᱦᱮᱞᱳ, ᱦᱟᱭ, ᱱᱚᱰᱮᱧ ᱧᱩᱨ ᱮᱱᱟ ᱫᱟᱨᱮ ᱠᱷᱚᱱ᱾ कैसे कैसे लोग रहते हैं यार यहाँ पर। ᱟᱨ ᱛᱟᱵᱚᱱ ᱦᱚᱞᱟ ᱫᱚ ᱱᱟᱦᱟᱜ ᱟᱫᱚ ᱫᱟᱜ ᱦᱮᱡ ᱮᱱᱟ, ᱫᱟᱜ ᱦᱮᱡ ᱮᱱ ᱠᱷᱟᱱ ᱟᱫᱚ ᱦᱚᱞᱟ ᱫᱚ ᱱᱟᱦᱟᱜ ᱞᱮ ᱦᱮᱡ ᱮᱱᱟ᱾ ᱟᱨ ᱛᱮᱦᱮᱧ ᱥᱮᱛᱟᱜ ᱨᱤᱧ ᱪᱟᱞᱟᱣ ᱞᱮᱱ ᱛᱟᱵᱚ, ᱟᱫᱚ ᱱᱟᱦᱟᱜ ᱧᱮᱞ ᱞᱟᱹᱜᱤᱫ ᱱᱟᱦᱟᱜ, ᱠᱷᱚᱵᱚᱨ ᱦᱟᱛᱟᱣ ᱞᱟᱹᱜᱤᱫ ᱱᱟᱦᱟᱜ ᱚᱠᱟ ᱥᱮᱱ ᱠᱚ ᱪᱟᱞᱟᱣᱮᱱᱟ, ᱚᱱᱟ ᱯᱚᱡᱤᱥᱚᱱ ᱠᱚ ᱧᱮᱞ ᱠᱟᱛᱮ ᱚᱸᱰᱮ ᱚᱠᱟ ᱥᱮᱱ ᱠᱚ ᱪᱟᱞᱟᱣ ᱟᱠᱟᱱᱟ ᱦᱟᱹᱛᱤ, ᱦᱮᱸ ᱪᱮ᱾ ᱟᱫᱚ ᱚᱱᱠᱟ ᱱᱟᱦᱟᱜ ᱧᱮᱞ ᱵᱟᱲᱟ ᱠᱟᱛᱮ ᱱᱟᱦᱟᱜ ᱤᱧ ᱦᱮᱡ ᱮᱱ ᱛᱟᱵᱚᱣᱟ᱾ ᱟᱨ ᱦᱟᱹᱛᱤ ᱫᱚ ᱱᱟᱦᱟᱜ ᱟᱞᱮ ᱵᱟᱜᱟᱱ ᱠᱷᱚᱱᱟᱜ ᱯᱟᱨᱚᱢ ᱠᱟᱛᱮ ᱠᱮᱱᱟᱞ ᱦᱟᱱᱟ ᱫᱷᱟᱨᱮ ᱨᱮᱴᱚ ᱵᱟᱸᱫᱷ ᱪᱮᱛᱟᱱ ᱨᱮ ᱢᱮᱱᱟᱜ ᱠᱚᱣᱟ᱾ ᱢᱟᱲᱟᱝ ᱛᱤᱱ ᱯᱚᱱᱭᱟ ᱟᱨ ᱱᱩᱠᱩ ᱱᱟᱦᱟᱜ ᱱᱚᱴᱤ᱾ ᱟᱫᱚ ᱴᱳᱴᱟᱞ ᱱᱟᱦᱟᱜ ᱚᱱᱟ ᱨᱮᱴᱚ ᱵᱟᱸᱫᱷ ᱪᱮᱛᱟᱱ ᱨᱮᱜᱮ ᱱᱟᱦᱟᱜ ᱢᱮᱱᱟᱜ ᱠᱚᱣᱟ, ᱥᱮ ᱱᱟᱦᱟᱜ ᱚᱠᱟ ᱥᱮᱫ ᱠᱚ ᱪᱟᱞᱟᱣᱮᱱᱟ, ᱛᱚ ᱯᱟᱸᱡᱟ ᱛᱮ ᱧᱮᱞᱚᱜ ᱠᱟᱱᱟ ᱱᱟᱦᱟᱜ ᱚᱸᱰᱮ ᱵᱚᱞᱚ ᱟᱠᱟᱱᱟ, ᱦᱮᱸ ᱪᱮ᱾ ᱟᱨ ᱛᱟᱵᱚᱱ ᱯᱩᱨᱟᱹ ᱛᱮᱦᱮᱧ ᱫᱚ ᱥᱮᱛᱟᱜ ᱨᱮ ᱯᱩᱨᱟᱹ ᱱᱟᱦᱟᱜ ᱛᱟᱵᱚᱱ ᱦᱟᱹᱠᱩᱧ ᱯᱟᱲᱟᱣ ᱟᱹᱜᱩ ᱟᱠᱟᱫ ᱠᱚᱣᱟ᱾ ᱱᱩᱠᱩ ᱛᱟᱵᱚᱱ ᱱᱟᱦᱟᱜ, ᱱᱩᱠᱩ ᱫᱚ ᱤᱧᱤᱧ ᱥᱟᱵ ᱟᱠᱟᱫ ᱠᱚᱣᱟ, ᱦᱮᱸ ᱪᱮ, ᱯᱩᱨᱟᱹ ᱛᱟᱵᱚᱱ ᱞᱚᱵ ᱜᱮ᱾ ᱯᱩᱨᱟᱹ᱾ ᱟᱨ ᱤᱧ ᱫᱟᱫᱟ ᱫᱚ ᱱᱟᱦᱟᱜ ᱱᱩᱠᱩᱭ ᱥᱟᱵ ᱟᱠᱟᱫ ᱠᱚᱣᱟ, ᱤᱧᱮ ᱥᱮᱞᱟᱭᱮᱫ ᱠᱚᱣᱟ᱾ ᱯᱩᱨᱟᱹ ᱛᱟᱵᱚᱱ ᱞᱚᱵ ᱜᱮ᱾ ᱯᱩᱨᱟᱹ ᱱᱚᱰᱮ 1 ᱠᱤᱞᱳ ᱠᱷᱚᱱᱟᱜ ᱪᱮᱛᱟᱱ ᱠᱚ ᱦᱩᱭᱩᱜᱼᱟ ᱯᱩᱨᱟᱹ ᱛᱟᱵᱚᱱ ᱩᱱᱠᱩ᱾ ᱟᱨ ᱵᱟᱹᱦᱩ ᱛᱟᱵᱚᱱ ᱫᱚ ᱱᱚᱛᱮ ᱱᱟᱦᱟᱜ ᱪᱮᱫ ᱪᱚᱭ ᱪᱚᱸᱫᱟᱭᱮᱜᱼᱟ᱾ ᱡᱟᱹᱯᱩᱫ, ᱡᱟᱹᱯᱩᱫ᱾ ᱟᱞᱮ ᱥᱮᱱ ᱫᱚ ᱟᱨ ᱟᱹᱰᱤ ᱡᱳᱨᱮ ᱡᱟᱹᱯᱩᱫ ᱟᱠᱟᱫ ᱵᱷᱟᱹᱭ᱾ ᱯᱩᱨᱟᱹ ᱛᱟᱵᱚᱱ ᱧᱮᱞ ᱯᱮ, ᱯᱩᱨᱟᱹ ᱱᱚᱜᱼᱚᱭ ᱨᱟᱪᱟ ᱠᱚᱨᱮ ᱫᱟᱜ ᱢᱮᱱᱟᱜ ᱜᱮᱭᱟ᱾ ᱟᱨ ᱵᱟᱹᱦᱩ ᱛᱟᱵᱚᱱ ᱦᱟᱸᱜ ᱱᱚᱛᱮ ᱨᱮ ᱪᱮᱫ ᱮ ᱵᱷᱟᱡᱟ ᱟᱹᱧ ᱠᱟᱱᱟ? ᱪᱷᱳᱞᱟ᱾ ᱪᱷᱳᱞᱟ᱾ ᱪᱮᱫ ᱮᱢ ᱵᱷᱟᱡᱟᱭᱮᱫᱼᱟ? ᱟᱫᱚ ᱵᱷᱟᱡᱟᱭᱮᱫ ᱟᱹᱧ᱾ ᱵᱮᱨᱮᱞ ᱛᱮᱜᱮ ᱡᱚᱢ ᱫᱚ ᱥᱤᱵᱤᱞᱟ᱾ ᱦᱳᱭ, ᱥᱤᱵᱤᱞ ᱜᱮᱭᱟ᱾ ᱵᱷᱟᱡᱟ ᱵᱟᱝᱟ, ᱵᱮᱨᱮᱞ ᱛᱮᱜᱮ ᱡᱚᱢ ᱜᱮ ᱵᱷᱟᱹᱜᱤᱭᱟ᱾ ᱦᱳᱭ, ᱵᱷᱟᱹᱜᱤ᱾ ᱵᱷᱟᱡᱟ ᱠᱟᱛᱮ ᱫᱚ ᱥᱤᱵᱤᱞᱟ ᱠᱷᱟᱹᱞᱤ, ᱵᱷᱟᱡᱟ ᱠᱟᱛᱮ ᱫᱚ᱾ ᱦᱳᱭ᱾ ᱟᱨ ᱡᱟᱦᱟᱸ ᱡᱤᱱᱤᱥ ᱥᱤᱵᱤᱞᱟ ᱚᱱᱟᱜᱮ ᱟᱫᱚ ᱪᱮᱫ ᱠᱚ ᱢᱮᱛᱟᱜᱼᱟ? ᱠᱷᱟᱹᱡᱟᱹᱲᱤ ᱥᱟᱞᱟᱜ ᱡᱚᱢ ᱞᱟᱜᱟᱱᱤᱧ ᱞᱟᱹᱭᱮᱫ ᱫᱚ᱾ ᱠᱷᱟᱹᱡᱟᱹᱲᱤ? ᱦᱳᱭ᱾ ᱚ, ᱠᱷᱟᱹᱡᱟᱹᱲᱤ ᱥᱟᱞᱟᱜ ᱥᱤᱯᱤ ᱠᱟᱛᱮ ᱡᱚᱢᱟᱭ ᱱᱟᱦᱟᱜ᱾ ᱟᱢ ᱵᱟᱠᱷᱨᱟ, ᱤᱧ ᱵᱟᱠᱷᱨᱟ᱾ ᱟᱢ ᱫᱚᱢ ᱡᱚᱢ ᱠᱮᱜᱼᱟ? ᱤᱧ ᱡᱚᱢ ᱠᱮᱜᱼᱟ᱾ ᱪᱮᱫ ᱮᱢ ᱡᱚᱢ ᱠᱮᱜᱼᱟ? ᱨᱩᱴᱤ᱾ ᱨᱩᱴᱤ᱾ ᱦᱟᱹᱠᱩᱧ ᱟᱹᱜᱩ ᱟᱠᱟᱫ ᱠᱚᱫᱚ ᱩᱱᱠᱩ ᱧᱮᱞᱛᱮᱢ ᱨᱟᱹᱥᱠᱟᱹᱜ ᱠᱟᱱᱟ ᱥᱮ ᱵᱟᱝ? ᱦᱚᱸ, ᱟᱹᱰᱤ ᱡᱳᱨ᱾ ᱨᱟᱹᱥᱠᱟᱹᱜ ᱠᱟᱱᱟ? ᱦᱳᱭ ᱛᱚ᱾ ᱡᱚᱠᱷᱚᱱ ᱛᱟᱵᱚᱱ ᱱᱟᱦᱟᱜ ᱚᱱᱟ ᱠᱮᱱᱟᱞ ᱨᱮ ᱦᱟᱹᱠᱩᱧ ᱧᱟᱢ ᱠᱮᱫ ᱠᱚᱣᱟ, ᱵᱟᱨᱭᱟ ᱯᱮᱭᱟᱧ ᱧᱟᱢ ᱞᱮᱫ ᱠᱚᱣᱟ, ᱟᱫᱚ ᱩᱱᱠᱩ ᱦᱟᱞᱟᱝ ᱦᱟᱞᱟᱝ ᱛᱮ ᱮᱠᱫᱚᱢ ᱦᱟᱱᱮ ᱡᱟᱹᱯᱩᱫ ᱰᱤᱦᱤ ᱯᱚᱞᱚ ᱫᱷᱟᱹᱵᱤᱡ ᱤᱧ ᱪᱟᱞᱟᱣ ᱞᱮᱱᱟ᱾ ᱟᱫᱚ ᱱᱤᱱᱟᱹᱜ ᱜᱟᱱᱤᱧ ᱦᱟᱞᱟᱝ ᱞᱮᱫ ᱠᱚᱣᱟ, ᱦᱮᱸ ᱥᱮ᱾ ᱟᱫᱚ ᱞᱟᱹᱭᱟᱹᱧ ᱵᱟᱠᱚ ᱜᱟᱱᱚᱜᱼᱟ ᱱᱩᱠᱩ ᱢᱟ, ᱢᱤᱫ ᱞᱟᱫ ᱜᱮᱠᱚ ᱦᱩᱭᱩᱜᱼᱟ, ᱟᱨᱚ ᱫᱚᱦᱲᱟᱧ ᱯᱟᱸᱡᱟ ᱟᱹᱜᱩᱭᱟ᱾ ᱟᱨᱦᱚᱸ ᱯᱟᱸᱡᱟ ᱯᱟᱸᱡᱟ ᱛᱤᱧ ᱦᱮᱡ ᱮᱱᱟ ᱮᱠᱫᱚᱢ ᱟᱞᱮ ᱚᱱᱟ ᱠᱮᱱᱟᱞ ᱯᱚᱞᱚ, ᱡᱟᱦᱟᱱᱟᱜ ᱵᱮᱱᱟᱥᱩᱞᱤ, ᱡᱟᱦᱟᱸ ᱨᱮ ᱦᱟᱹᱛᱤ ᱠᱚ ᱥᱚᱠᱛᱚ ᱠᱚ ᱯᱟᱨᱚᱢᱚᱜᱼᱟ, ᱚᱸᱰᱮ ᱠᱷᱚᱱ ᱜᱤᱧ ᱯᱟᱲᱟᱣ ᱠᱮᱫ ᱠᱚᱣᱟ ᱮᱠᱫᱚᱢ᱾ ᱟᱨ ᱡᱚᱛᱚᱧ ᱦᱟᱞᱟᱝ ᱟᱹᱜᱩ ᱠᱮᱫ ᱠᱚᱣᱟ᱾ ᱟᱨ ᱵᱟᱹᱧ ᱫᱟᱲᱮᱭᱟᱠᱚ ᱠᱟᱱ ᱛᱟᱦᱮᱱᱟ, ᱤᱧ ᱫᱟᱫᱟᱧ ᱯᱷᱳᱱ ᱟᱫᱮ ᱛᱟᱦᱮᱸᱫ, ᱟᱨ ᱤᱧ ᱫᱟᱫᱟ ᱦᱚᱸᱭ ᱪᱟᱞᱟᱣᱮᱱᱟ, ᱩᱱᱤ ᱦᱚᱸ ᱱᱟᱦᱟᱜ ᱦᱟᱞᱟᱝ ᱠᱮᱫ ᱠᱚᱣᱟ᱾ ᱟᱨ ᱛᱟᱵᱚᱱ ᱱᱟᱦᱟᱜ ᱯᱩᱨᱟᱹ ᱢᱚᱴᱟ ᱢᱚᱴᱟ ᱵᱟᱪᱷᱟᱣ ᱠᱟᱛᱮ ᱱᱟᱦᱟᱜ ᱱᱩᱠᱩ ᱫᱚᱠᱚ ᱥᱟᱞᱟᱜ ᱠᱟᱱᱟ ᱱᱟᱦᱟᱜ᱾ ᱟᱨ ᱱᱟᱱᱦᱟ ᱠᱚᱫᱚ ᱱᱟᱦᱟᱜ ᱢᱮᱱᱟᱜ ᱠᱚᱜᱮᱭᱟ᱾ ᱟᱨ ᱱᱩᱭ ᱜᱮᱰᱮ ᱵᱩᱥᱟᱹᱜ ᱫᱚ ᱠᱷᱟᱹᱞᱤ ᱨᱮᱨᱮᱡ ᱠᱟᱱᱟ ᱠᱚ᱾ ᱵᱟᱜᱟᱣ ᱠᱮᱫᱟᱭ ᱢᱤᱫᱴᱮᱱ, ᱦᱟᱹᱱᱤ ᱵᱟᱜᱟᱣ ᱮᱱᱟ᱾ No, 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 no. ᱵᱟᱭ ᱩᱵ ᱫᱟᱲᱮᱭᱟᱜ, ᱵᱟᱭ ᱩᱵ ᱫᱟᱲᱮᱭᱟᱜ ᱠᱟᱱᱟ᱾ ᱫᱮᱠᱷᱤ, ᱫᱮᱠᱷᱤ᱾ ᱢᱟᱛᱟᱨᱤ ᱜᱳ ᱵᱷᱟᱭ᱾ ᱚᱸᱰᱮᱱᱟᱜ ᱯᱚᱪᱚᱨ ᱠᱟᱛᱮ ᱱᱟᱦᱟᱜ ᱧᱮᱞᱮᱫ ᱛᱟᱭᱟ ᱵᱟᱹᱦᱩ᱾ ᱢᱮᱪ ᱟᱠᱟᱫ ᱠᱚ ᱵᱷᱟᱹᱭ ᱟᱹᱰᱤ ᱞᱚᱵᱽ ᱜᱮ᱾ ᱟᱞᱚᱢ ᱯᱚᱪᱚᱨ ᱠᱚᱣᱟ᱾ ᱦᱳᱭ, ᱤᱱᱠᱟᱹ ᱛᱮᱜᱮ ᱛᱟᱦᱮᱸ ᱠᱚ᱾ ᱤᱧ ᱫᱟᱫᱟ ᱫᱚ ᱱᱟᱦᱟᱜ ᱱᱚᱛᱮ ᱨᱮ ᱟᱫᱚ ᱯᱩᱨᱟᱹ ᱯᱷᱨᱟᱭ ᱪᱟᱹᱞᱩ ᱠᱮᱜᱼᱟ᱾ ᱟᱨ ᱱᱩᱠᱩ ᱫᱚ ᱱᱟᱦᱟᱜ ᱟᱢᱲᱟ ᱥᱟᱞᱟᱜ ᱩᱛᱩ ᱠᱚᱣᱟ ᱱᱟᱦᱟᱜ, ᱱᱩᱠᱩ ᱛᱮᱨᱟᱱ᱾ ᱩᱱᱠᱩ ᱫᱚ ᱱᱚᱛᱮ ᱨᱮ ᱠᱟᱴᱤᱝ ᱧᱚᱜᱮᱫ ᱠᱚᱣᱟᱭ, ᱞᱟᱡ ᱛᱮᱫ ᱩᱰᱩᱠᱮᱫ ᱛᱟᱠᱚᱣᱟ᱾ ᱦᱳᱭ᱾ ᱟᱞᱚᱢ ᱩᱰᱩᱠ ᱛᱟᱠᱚᱣᱟ, ᱵᱟᱠᱚ ᱩᱛᱩᱜ ᱠᱟᱱᱟ᱾ ᱚᱸᱰᱮ ᱯᱷᱨᱟᱭ ᱠᱷᱟᱸᱡᱚ ᱠᱮᱫ ᱠᱚᱣᱟ᱾ ᱟᱨ ᱜᱮᱫ ᱠᱚᱣᱟᱹᱧ ᱥᱮ ᱵᱟᱝ? ᱥᱮ ᱜᱮᱫ ᱧᱚᱜ ᱟᱠᱚ ᱜᱤᱭᱟᱹᱧ ᱜᱮᱫ ᱫᱚ? ᱱᱟᱥᱮᱱᱟᱜ ᱜᱮᱫ ᱧᱚᱜ ᱠᱚ, ᱤᱱᱟᱹ ᱠᱷᱟᱱ ᱢᱚᱥᱞᱟ ᱠᱚ ᱵᱚᱞᱚᱱᱟ᱾ ᱟᱞᱚᱢ ᱩᱰᱩᱠ ᱛᱟᱠᱚᱣᱟ ᱩᱰᱩᱠ ᱫᱚ᱾ ᱟᱨ ᱱᱮᱛᱟᱨ? ᱟᱨ ᱛᱟᱵᱚᱱ ᱱᱟᱦᱟᱜ ᱱᱚᱛᱮ ᱨᱮ ᱱᱟᱦᱟᱜ ᱱᱟᱥᱛᱟ ᱞᱟᱹᱜᱤᱫ ᱟᱹᱜᱩ ᱠᱟᱫᱤᱧᱟ ᱵᱟᱹᱦᱩ ᱱᱟᱦᱟᱜ ᱠᱷᱟᱹᱡᱟᱹᱲᱤ ᱟᱨ ᱪᱷᱳᱞᱟ ᱵᱷᱟᱡᱟ᱾ ᱟᱫᱚ ᱱᱟᱥᱛᱟ ᱢᱟᱲᱟᱝ ᱤᱧ ᱡᱚᱢᱮᱜᱼᱟ ᱥᱮ ᱱᱟᱜ ᱦᱟᱹᱠᱩ ᱢᱟᱲᱟᱝ ᱤᱧ ᱥᱟᱞᱟᱭᱮᱫ ᱠᱚᱣᱟ᱾ ᱱᱩᱠᱩ ᱫᱚ ᱱᱟᱜ ᱱᱤᱛᱚᱜ ᱠᱚ ᱯᱷᱨᱟᱭᱚᱜᱼᱟ᱾ ᱟᱨ ᱱᱩᱠᱩ ᱫᱚᱠᱚ ᱪᱤᱠᱟᱹᱜ ᱪᱚ ᱱᱟᱜ᱾ ᱟᱨ ᱱᱩᱠᱩ ᱛᱟᱵᱚᱱ ᱫᱚ, ᱱᱩᱠᱩ ᱫᱚ ᱱᱟᱜ ᱤᱧᱤᱧ ᱥᱟᱞᱟ ᱟᱹᱜᱩ ᱠᱮᱫ ᱠᱚᱣᱟ᱾ ᱯᱩᱨᱟᱹ ᱞᱚᱵ ᱜᱮ ᱚᱸᱰᱮᱧ ᱫᱚᱦᱚᱣᱟᱫ ᱠᱚᱣᱟ᱾ ᱟᱨ ᱵᱟᱹᱦᱩ ᱫᱚ ᱱᱟᱜ ᱱᱩᱠᱩᱭ ᱥᱟᱞᱟ ᱟᱠᱟᱫ ᱠᱚᱣᱟ, ᱯᱩᱨᱟᱹ ᱥᱟᱥᱟᱝ ᱮ ᱚᱡᱚᱜ ᱟᱠᱟᱫ ᱠᱚᱣᱟ᱾ ᱟᱫᱚ ᱥᱩᱱᱩᱢ ᱨᱮ ᱯᱷᱨᱟᱭ ᱠᱚᱣᱟᱭ᱾ ᱟᱨ ᱛᱟᱵᱚᱱ ᱱᱟᱜ ᱱᱚᱣᱟ ᱫᱚ ᱫᱟᱹᱞ ᱨᱟᱥᱮ, ᱟᱨ ᱱᱚᱣᱟ ᱫᱚ ᱠᱷᱟᱹᱡᱟᱹᱲᱤ, ᱟᱨ ᱱᱚᱣᱟ ᱪᱷᱳᱞᱟ ᱵᱷᱟᱡᱟ᱾ ᱱᱚᱣᱟ ᱠᱚ ᱱᱟᱜ ᱱᱟᱥᱛᱟ ᱦᱩᱭᱩᱜᱼᱟ ᱱᱤᱛᱚᱜ ᱫᱚ᱾ ᱫᱟᱠᱟ ᱱᱟᱜ ᱛᱤᱨᱮ ᱤᱥᱤᱱᱚᱜ ᱠᱟᱱᱟ, ᱦᱮᱸ ᱪᱮ? ᱯᱩᱨᱟᱹ ᱱᱚᱜᱼᱚ ᱱᱚᱝᱠᱟ ᱱᱟᱜ ᱠᱚ ᱯᱷᱨᱟᱭᱚᱜ ᱠᱟᱱᱟ᱾ ᱱᱩᱠᱩ ᱫᱚ ᱟᱨᱦᱚᱸ ᱢᱮᱱᱟᱜ ᱠᱚᱜᱮᱭᱟ᱾ ᱟᱨ ᱥᱩᱱᱩᱢ ᱠᱟᱹᱴᱤᱡ ᱚᱵᱷᱟᱵᱽ ᱧᱚᱜ ᱜᱮᱭᱟ ᱵᱷᱟᱹᱭ᱾ ᱦᱟᱹᱠᱩ ᱩᱛᱩ ᱢᱟ ᱥᱩᱱᱩᱢ ᱵᱟᱝᱠᱷᱟᱱ ᱵᱟᱭ ᱡᱩᱛᱩᱜ᱾ ᱟᱫᱚ ᱛᱟᱵᱚᱱ ᱢᱤᱫᱴᱮᱱ ᱪᱟᱠᱷᱟ ᱵᱤᱰᱟᱹᱣ ᱞᱟᱹᱜᱤᱫ ᱥᱮ ᱤᱥᱤᱱ ᱠᱟᱱᱟᱭ ᱥᱮ ᱵᱟᱝᱟ᱾ ᱢᱟᱨᱟᱝ ᱧᱚᱜᱤᱡ ᱜᱮ ᱵᱟᱥᱮ? ᱟᱨ ᱛᱮᱦᱮᱧ ᱛᱟᱵᱚ ᱫᱚ ᱯᱩᱨᱟᱹ ᱩᱞᱴᱟᱹ ᱯᱟᱞᱴᱟ ᱪᱟᱵᱟ ᱟᱠᱟᱱᱟ᱾ ᱩᱞᱴᱟᱹ ᱯᱟᱞᱴᱟ ᱢᱟᱱᱮ ᱪᱮᱫ ᱱᱟᱜ ᱤᱧ ᱞᱟᱹᱭ ᱟᱯᱮ ᱠᱟᱱ ᱛᱟᱵᱚ᱾ ᱤᱧ ᱡᱚᱢ ᱠᱮᱜᱼᱟ, ᱛᱟᱯᱚᱨᱮ ᱦᱟᱱᱛᱮ ᱨᱮ ᱦᱟᱹᱠᱩ ᱠᱚ ᱪᱚᱸᱫᱟᱜ ᱠᱟᱱᱟ, ᱩᱛᱩ ᱪᱚᱸᱫᱟᱜ ᱠᱟᱱᱟ, ᱚᱱᱟ ᱯᱚᱨᱮ ᱱᱟ ᱱᱚᱰᱮ ᱱᱟ ᱫᱟᱠᱟᱧ ᱪᱚᱸᱫᱟᱭᱮᱫ ᱛᱟᱵᱚ᱾ ᱛᱚ ᱫᱚᱥᱟᱨ ᱢᱟᱦᱟ ᱨᱮ ᱥᱟᱱᱟᱢ ᱠᱚ ᱫᱚᱦᱲᱟ ᱛᱮ ᱥᱟᱹᱜᱩᱱ ᱫᱟᱨᱟᱢ᱾ ᱟᱨ ᱛᱮᱦᱮᱧ ᱦᱚᱸ ᱛᱟᱵᱚᱱ ᱯᱩᱨᱟᱹ ᱥᱮᱛᱟᱜ ᱨᱮ ᱱᱟᱜ ᱤᱧ ᱦᱮᱡ ᱟᱠᱟᱱᱟ᱾ ᱱᱚᱣᱟ ᱫᱚ ᱠᱮᱱᱟᱞ ᱠᱟᱱᱟ ᱱᱟᱦᱟᱜ, ᱱᱚᱜᱼᱚᱭ ᱛᱟᱵᱚᱱ ᱠᱮᱱᱟᱞ ᱯᱚᱞᱚ᱾ ᱱᱚᱜᱼᱚ ᱱᱟ ᱱᱟᱦᱟᱜ ᱟᱞᱮ ᱟᱹᱛᱩ ᱟᱨ ᱱᱚᱣᱟ ᱵᱮᱱᱟᱥᱩᱞᱤ ᱟᱹᱛᱩ, ᱱᱚᱣᱟ ᱛᱟᱞᱟᱨᱮ ᱱᱚᱜᱼᱚ ᱱᱟ ᱮᱨᱤᱭᱟ ᱛᱟᱵᱚᱱ ᱱᱩᱱᱟᱹᱜ ᱰᱮᱧᱡᱟᱨ ᱵᱮᱱᱟᱣ ᱟᱠᱟᱱᱟ, ᱟᱨ ᱞᱟᱹᱭ ᱜᱮ ᱵᱟᱭ ᱜᱟᱱᱚᱜᱼᱟ᱾ ᱢᱟᱱᱮ ᱱᱟᱦᱟᱜ ᱛᱟᱵᱚᱱ ᱤᱧ ᱢᱤᱫ ᱫᱤᱱ ᱢᱟᱱᱩᱥᱩᱲᱤ ᱠᱷᱚᱱᱟᱜ ᱤᱧ ᱦᱤᱡᱩᱜ ᱠᱟᱱᱟ ᱱᱟᱦᱟᱜ, ᱮᱠᱫᱚᱢ ᱱᱚᱰᱮᱧ ᱥᱮᱴᱮᱨ ᱟᱠᱟᱱᱟ, ᱱᱚᱜᱼᱚ ᱱᱚᱛᱮ ᱨᱮ ᱯᱩᱨᱟᱹ ᱨᱟᱴ ᱨᱚᱴ ᱠᱮᱜᱼᱟ᱾ ᱚᱱᱠᱟᱛᱮ ᱮᱠᱫᱚᱢ ᱯᱷᱚᱥ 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 ᱨᱟᱹᱜᱤ ᱨᱟᱹᱜᱤ ᱛᱮ ᱪᱟᱞᱟᱣᱱᱟ ᱮᱠᱫᱚᱢ, ᱚᱱᱮ ᱦᱟᱸᱰᱮ ᱩᱰᱩᱠ ᱮᱱᱟ ᱮᱠᱫᱚᱢ, ᱚᱱᱮ ᱧᱮᱞᱚᱜ ᱠᱟᱱ ᱫᱚ ᱥᱟᱺᱜᱤᱧ ᱨᱮ᱾ ᱫᱮᱞᱟ ᱠᱟᱹᱴᱤᱡ ᱵᱚᱱ ᱧᱮᱞ ᱧᱚᱜ ᱞᱮᱜᱮ᱾ ᱱᱤᱛ ᱟᱵᱚᱱ ᱧᱮᱞ ᱯᱮ, ᱱᱤᱛ ᱜᱮ ᱱᱚᱝᱠᱟ ᱛᱤᱧ ᱯᱟᱨᱚᱢ ᱦᱮᱡ ᱮᱱᱟ ᱵᱷᱟᱹᱭ᱾ ᱟᱹᱰᱤ ᱵᱚᱛᱚᱨ ᱜᱮ ᱮᱠᱫᱚᱢ᱾ ᱱᱚᱣᱟ ᱨᱳᱰ ᱫᱚ ᱟᱹᱰᱤ ᱵᱚᱛᱚᱨᱟᱱ ᱜᱮᱭᱟ ᱵᱷᱟᱹᱭ᱾ ᱩᱱᱤ ᱧᱮᱞᱮ ᱯᱮ ᱛᱟᱵᱚᱱ, ᱦᱟᱱᱮ ᱵᱟᱭᱤᱠ ᱛᱟᱵᱚᱱ ᱦᱟᱱᱮ ᱦᱟᱸᱰᱮᱧ ᱛᱤᱸᱜᱩ ᱟᱠᱟᱫᱼᱟ, ᱦᱟᱱᱮ ᱯᱳᱞᱳ ᱨᱮ᱾ ᱳᱭ! ᱳᱭ! ᱪᱮᱫ ᱭᱟ? ᱵᱚᱫᱢᱟᱥᱤ ᱵᱟᱭ, ᱮᱠᱞᱟ ᱜᱮ ᱵᱟ? ᱮᱠᱞᱟ ᱜᱮᱢ ᱫᱟᱬᱟ ᱵᱟᱲᱟᱭᱟ? ᱟᱭᱳ ᱨᱮ ᱢᱟ᱾ ᱦᱮᱸ? ᱥᱟᱵᱮ ᱯᱮ, ᱥᱟᱵᱮ ᱯᱮ, ᱥᱟᱵᱮ ᱯᱮ᱾ ᱯᱷᱚᱸᱥ ᱯᱷᱚᱸᱥ ᱤᱧ ᱟᱸᱡᱚᱢᱮᱫ ᱜᱮᱭᱟ᱾ ᱤᱧ ᱥᱮᱱ ᱜᱮ ᱟᱹᱪᱩᱨᱱᱟᱭ ᱵᱷᱟᱹᱭ ᱟᱨᱚ᱾ ᱛᱮᱜᱮ ᱟᱨᱚ ᱦᱤᱡᱩᱜ ᱠᱟᱱᱟ᱾ ᱛᱟᱨᱯᱚᱨᱮ ᱛᱮᱦᱮᱧ ᱪᱟᱞᱟᱣ ᱧᱤᱫᱟᱹ ᱟᱨᱦᱚᱸ ᱱᱚᱝᱠᱟ ᱛᱮᱠᱚ ᱦᱮᱡ ᱮᱱᱟ, ᱯᱩᱨᱟᱹ ᱱᱚᱜᱼᱚ ᱱᱚᱝᱠᱟ ᱛᱮᱠᱚ ᱦᱮᱡ ᱮᱱᱟ, ᱢᱟᱱᱮ ᱧᱤᱫᱟᱹ 8ᱴᱟ ᱥᱮᱱ᱾ ᱩᱱᱠᱩ ᱦᱟᱹᱛᱤ ᱫᱚ ᱮᱠᱫᱚᱢ ᱱᱚᱝᱠᱟ ᱛᱮᱠᱚ ᱪᱟᱞᱟᱣ ᱮᱱᱟ, ᱮᱠᱫᱚᱢ᱾ ᱫᱮᱞᱟ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ᱾ ᱟᱨ ᱱᱤᱛᱚᱜ ᱫᱚ ᱱᱟᱦᱟᱜ ᱛᱟᱵᱚᱱ ᱱᱟᱦᱟᱜ ᱤᱧ ᱫᱚ ᱟᱞᱮ ᱟᱹᱛᱩ ᱥᱮᱱᱤᱧ ᱢᱚᱦᱰᱟ ᱟᱠᱟᱱᱟ᱾ ᱟᱞᱮ ᱟᱹᱛᱩ ᱫᱚ ᱫᱷᱚᱰᱟᱝᱨᱤ᱾ ᱟᱨ ᱱᱚᱜᱼᱚ ᱱᱚᱝᱠᱟᱛᱮ ᱯᱩᱨᱟᱹ ᱩᱱᱠᱩ ᱦᱟᱹᱛᱤ ᱫᱚ ᱱᱟᱦᱟᱜ ᱠᱚ ᱪᱟᱞᱟᱣ ᱟᱠᱟᱱᱟ, ᱵᱩᱡᱷᱟᱹᱣ᱾ ᱯᱩᱨᱟᱹ ᱱᱚᱜᱼᱚ ᱱᱟ ᱠᱮᱱᱟᱞ ᱯᱟᱨᱚᱢ ᱠᱟᱛᱮ ᱮᱠᱫᱚᱢ ᱱᱚᱜᱼᱚ ᱱᱚᱝᱠᱟ ᱛᱮᱠᱚ ᱪᱟᱞᱟᱣ ᱟᱠᱟᱱᱟ᱾ ᱱᱚᱜᱼᱚ ᱱᱚᱝᱠᱟᱛᱮ ᱪᱟᱞᱟᱣ ᱠᱟᱛᱮ ᱱᱚᱜᱼᱚ ᱱᱟ ᱠᱚᱨᱮᱱᱟᱜ ᱢᱟᱫ ᱠᱚ ᱡᱚᱢ ᱟᱠᱟᱜᱼᱟ᱾ ᱟᱨ ᱯᱩᱨᱟᱹ ᱮᱠᱫᱚᱢ ᱯᱩᱨᱟᱹ ᱥᱚᱲᱚᱠ ᱥᱚᱲᱚᱠ ᱛᱮᱠᱚ ᱛᱟᱲᱟᱢ ᱟᱠᱟᱜᱼᱟ᱾ ᱟᱨ ᱱᱚᱜᱼᱚᱸᱰᱮ ᱛᱟᱵᱚᱱ ᱫᱚ ᱯᱩᱨᱟᱹ ᱱᱚᱜᱼᱚᱸᱰᱮ ᱠᱚ ᱤᱡ ᱦᱚᱴᱚ ᱟᱠᱟᱜᱼᱟ ᱮᱠᱫᱚᱢ ᱵᱟᱨ ᱯᱮ ᱴᱷᱮᱠᱟ ᱜᱟᱱ ᱮᱠᱫᱚᱢ᱾ ᱟᱨ ᱯᱩᱨᱟᱹ ᱱᱚᱣᱟ ᱥᱚᱲᱚᱠ ᱥᱚᱲᱚᱠ ᱛᱮᱠᱚ ᱛᱟᱲᱟᱢ ᱟᱠᱟᱫ᱾ ᱟᱨ ᱛᱟᱵᱚᱱ ᱱᱟᱦᱟᱜ ᱱᱚᱜᱼᱚᱸᱰᱮ ᱱᱟᱦᱟᱜ ᱧᱮᱞ ᱯᱮ, ᱦᱟᱱᱛᱮ ᱠᱷᱚᱱᱟᱜ ᱱᱟᱦᱟᱜ ᱥᱚᱲᱚᱠ, ᱦᱟᱱᱛᱮ ᱫᱚ ᱰᱟᱣᱩᱱ ᱜᱮᱭᱟ ᱱᱟᱦᱟᱜ, ᱦᱟᱱᱛᱮ ᱠᱷᱚᱱᱟᱜ ᱥᱚᱲᱚᱠ ᱨᱟᱠᱟᱵ ᱦᱮᱡ ᱟᱠᱟᱱᱟ ᱟᱨ ᱱᱚᱰᱮ ᱫᱚ ᱱᱟᱦᱟᱜ ᱴᱟᱨᱱᱤᱝ ᱜᱮᱭᱟ᱾ ᱟᱫᱚ ᱛᱟᱵᱚᱱ ᱵᱟᱯᱞᱟ ᱚᱲᱟᱜ ᱠᱚ ᱪᱟᱞᱟᱜ ᱠᱟᱱ ᱛᱟᱦᱮᱸᱫ, ᱪᱷᱟᱹᱛᱤᱠ ᱡᱟᱹᱛᱤ ᱠᱟᱱᱟ ᱠᱚ᱾ ᱟᱫᱚ ᱟᱴ ᱡᱚᱱ ᱠᱚ ᱛᱟᱦᱮᱸ ᱠᱟᱱᱟ, ᱯᱚᱱᱭᱟ ᱵᱟᱭᱤᱠ ᱛᱟᱦᱮᱸ ᱠᱟᱱᱟ᱾ ᱛᱟᱨᱯᱚᱨᱮ ᱱᱚᱰᱮ ᱠᱚ ᱨᱟᱠᱟᱵ ᱮᱱᱟ, ᱮᱠᱫᱚᱢ ᱱᱚᱰᱮ ᱠᱚ ᱨᱟᱠᱟᱵ ᱟᱠᱟᱱᱟ, ᱮᱠᱫᱚᱢ ᱱᱚᱰᱮ, ᱮᱠᱫᱚᱢ ᱱᱚᱰᱮ ᱦᱟᱹᱛᱤ ᱫᱚᱠᱚ ᱛᱟᱦᱮᱸ ᱠᱟᱱᱟ᱾ ᱮᱠᱫᱚᱢ ᱯᱩᱨᱟᱹ ᱱᱚᱜᱼᱚᱸᱰᱮ ᱱᱟᱦᱟᱜ ᱠᱚ ᱟᱹᱪᱩᱨ ᱥᱮᱴᱮᱨ ᱟᱠᱟᱱᱟ᱾ ᱧᱤᱫᱟᱹ ᱢᱟ ᱵᱟᱭᱤᱠ ᱡᱟᱦᱟᱸ ᱥᱚᱡᱷᱮ ᱛᱟᱦᱮᱸ ᱠᱚᱜᱼᱟ, ᱚᱱᱟ ᱥᱚᱡᱷᱮ ᱜᱮ ᱱᱟᱦᱟᱜ ᱞᱟᱭᱤᱴ ᱪᱟᱞᱟᱜᱼᱟ᱾ ᱡᱚᱠᱷᱚᱱ ᱱᱟᱦᱟᱜ ᱵᱟᱭᱤᱠ ᱟᱹᱪᱩᱨ ᱟᱠᱟᱱᱟ, ᱩᱱ ᱡᱚᱠᱷᱚᱱ ᱨᱮᱠᱚ ᱧᱮᱞ ᱠᱚᱣᱟ ᱱᱚᱰᱮ ᱮᱠᱫᱚᱢ ᱠᱚ ᱛᱤᱸᱜᱩ ᱟᱠᱟᱱᱟ ᱯᱮᱭᱟ ᱦᱟᱹᱛᱤ᱾ ᱛᱟᱨᱯᱚᱨᱮ ᱱᱚᱜᱼᱚ ᱱᱚᱰᱮ ᱯᱩᱨᱟᱹ ᱵᱟᱭᱤᱠ ᱚᱸᱰᱮ ᱠᱚ ᱠᱟᱪᱲᱟᱣ ᱦᱚᱴᱚ ᱠᱟᱫᱟ, ᱠᱚ ᱠᱟᱪᱲᱟᱣ ᱜᱤᱰᱤ ᱦᱚᱴᱚ ᱠᱟᱫᱟ, ᱥᱚᱵᱚᱫ ᱮᱱᱟ ᱮᱠᱫᱚᱢ᱾ ᱚᱱᱟ ᱡᱟᱦᱟᱱᱟᱜ ᱞᱟᱭᱤᱴ ᱛᱟᱵᱚᱱ, ᱚᱱᱟ ᱦᱮᱰᱞᱟᱭᱤᱴ ᱫᱚ ᱯᱩᱨᱟᱹ ᱥᱚᱵᱚᱫ ᱮᱱᱟ, ᱯᱩᱨᱟᱹ ᱦᱟᱸᱰᱮ ᱮᱠᱫᱚᱢ ᱦᱟᱱᱮ ᱦᱟᱱᱟ ᱦᱟᱸᱰᱮ ᱱᱟᱰᱮ᱾ ᱛᱟᱨᱯᱚᱨᱮ ᱱᱚᱜᱼᱚᱸᱰᱮ ᱛᱟᱦᱮᱸ ᱠᱟᱱᱟ ᱯᱤᱪᱷᱟᱹ ᱛᱮᱫ ᱫᱚ᱾ ᱛᱟᱨᱯᱚᱨᱮ ᱦᱟᱹᱛᱤ ᱫᱚ ᱱᱚᱜᱼᱚ ᱱᱟ ᱠᱚᱨᱮ ᱦᱮᱡ ᱠᱟᱛᱮ ᱱᱚᱜᱼᱚᱭ ᱛᱟᱨᱟᱱ ᱯᱟᱸᱡᱟ ᱛᱟᱭ᱾ ᱚᱱᱠᱟ ᱱᱚᱜᱼᱚ ᱱᱟ ᱠᱚᱨᱮ ᱞᱮᱵᱮᱫ ᱵᱟᱲᱟᱭᱮᱱᱟᱭ᱾ ᱱᱚᱣᱟ ᱠᱚᱨᱮ ᱦᱚᱸᱭ ᱞᱮᱵᱮᱫ ᱵᱟᱲᱟ ᱠᱮᱜᱼᱟ ᱥᱮ ᱪᱮᱫ᱾ ᱱᱚᱜᱼᱚᱸᱰᱮ ᱢᱤᱫᱴᱟᱝ ᱯᱟᱸᱡᱟ ᱛᱟᱭ ᱱᱚᱜᱼᱚᱭ᱾ ᱟᱨ ᱱᱚᱜᱼᱚᱸᱰᱮ ᱛᱟᱦᱮᱸ ᱠᱟᱱᱟ ᱜᱟᱹᱰᱤ᱾ ᱞᱮᱵᱮᱫ ᱟᱠᱟᱫ ᱥᱮ ᱵᱟᱭ ᱞᱮᱵᱮᱫ ᱟᱠᱟᱫ, ᱜᱟᱹᱰᱤ ᱫᱚ ᱯᱩᱨᱟᱹ ᱟᱨᱟᱜ ᱜᱮ ᱞᱩᱥᱩ ᱯᱩᱸᱰᱩ ᱪᱟᱵᱟ ᱟᱠᱟᱱᱟ᱾ ᱦᱳᱭᱛᱳ ᱞᱚᱥᱚᱫ ᱛᱮᱦᱚᱸ ᱞᱩᱥᱩ ᱯᱩᱸᱰᱩ ᱠᱚᱜᱼᱟ, ᱟᱨ ᱵᱟᱠᱷᱟᱱ ᱫᱚ ᱟᱡ ᱮ ᱞᱮᱵᱮᱫ ᱠᱟᱜᱼᱟ᱾ ᱟᱨ ᱧᱤᱫᱟᱹ ᱵᱮᱯᱟᱨ ᱥᱮ᱾ ᱟᱨ ᱜᱚᱴᱮᱡ ᱜᱟᱹᱰᱤ ᱠᱷᱟᱡ᱾ ᱠᱤᱪᱷᱩ ᱠᱚᱨᱮ ᱱᱤᱛᱚᱜ᱾ जल्दी उठा मारबो ना, जल्दी उठा भाई, तो स्लो भी। ᱟᱨ ᱟᱸᱡᱚᱢ ᱯᱮ, ᱥᱟᱭᱤᱰ ᱨᱮᱦᱚᱸ ᱟᱸᱡᱚᱢ ᱯᱮ᱾ ᱟᱨ ᱢᱤᱫᱴᱟᱝ ᱢᱮᱱᱟᱜᱼᱟ ᱢᱟᱲᱟᱝ ᱥᱮᱫ ᱨᱮ᱾ ᱱᱚᱜᱼᱚᱭ ᱚᱸᱰᱮ ᱥᱮ ᱪᱮᱫ ᱵᱟᱝᱟ? Incoming voice call from DULAL Soren on SIM Airtel. ᱮ ᱵᱟᱵᱟ, ᱮᱴᱟ ᱛᱚ ᱡᱳᱲᱟ ᱛᱷᱤᱞᱟ᱾ Incoming voice call from DULAL Soren on ᱟᱨ ᱱᱚᱜᱼᱚ ᱱᱚᱝᱠᱟᱱ ᱴᱟᱭᱤᱢ ᱨᱮ ᱜᱟᱛᱮ ᱠᱚᱞ ᱠᱚ ᱦᱤᱡᱩᱜᱼᱟ, ᱡᱚᱞᱫᱤ ᱩᱴᱷᱟᱣ, ᱡᱚᱞᱫᱤ ᱩᱴᱷᱟᱣ, ᱡᱚᱞᱫᱤ ᱩᱴᱷᱟᱣ, ᱡᱚᱞᱫᱤ ᱩᱴᱷᱟᱣ, ᱠᱚᱱ ᱫᱷᱟᱨᱮ ᱠᱚᱱ ᱟᱪᱷᱮ, ᱠᱚᱱ ᱦᱟᱛᱤ, ᱵᱟᱲᱟ ᱢᱩᱥᱠᱤᱞ᱾ ᱱᱚᱜᱼᱚ ᱱᱚᱝᱠᱟ ᱛᱟᱨᱟ ᱚᱱᱛᱮ ᱠᱷᱚᱱᱟᱜ ᱠᱤᱱ ᱦᱮᱡ ᱮᱱᱟ ᱮᱠᱫᱚᱢ ᱯᱩᱨᱟᱹ ᱜᱟᱹᱰᱤ ᱠᱚ ᱯᱩᱨᱟᱹ ᱰᱷᱚᱰᱟ ᱨᱮ᱾ ᱡᱚᱞᱫᱤ ᱴᱟᱱ, ᱡᱚᱞᱫᱤ᱾ Incoming voice call from DULAL Soren on SIM Airtel. Phone ᱠᱚᱴᱟ ᱵᱮᱜᱟᱭ? ᱪᱚᱞᱚ, ᱥᱴᱟᱨᱴ ᱢᱟᱨ, ᱟᱨᱟᱢ ᱥᱮ ᱴᱷᱮᱞᱤ ᱠᱚᱨᱮ ᱪᱚᱞᱚ, ᱴᱷᱮᱞᱤ ᱠᱚᱨᱮ ᱪᱚᱞᱚ᱾ ᱛᱩᱢᱟᱨ ᱠᱮ ᱫᱮᱠᱷᱤ ᱠᱚᱨᱮ ᱜᱩᱲᱫᱟᱹᱭ ᱛᱷᱤᱞᱟ ᱱᱟᱠᱤ? ᱜᱩᱲᱫᱟᱹᱭ ᱢᱟᱱᱮ ᱯᱨᱚᱛᱷᱚᱢ ᱫᱮᱠᱷᱤ ᱠᱚᱨᱮ ᱯᱮᱪᱷᱮᱭᱞᱟ᱾ ᱚ ᱦᱚᱸ᱾ ᱟᱨ ᱜᱚᱴᱮ ᱜᱟᱹᱰᱤ ᱤᱧ ᱡᱚᱠᱷᱚᱱ ᱰᱷᱩᱠᱮ ᱫᱟᱞᱟ ᱱᱟ, ᱛᱟᱨᱯᱚᱨᱮ ᱩᱴᱷᱤ ᱟᱥᱞᱟ, ᱛᱟᱨᱯᱚᱨᱮ ᱩᱴᱷᱤ ᱟᱥᱞᱟ, ᱟᱢᱟᱨ ᱜᱟᱹᱰᱤᱴᱟ ᱜᱷᱚᱞᱴᱮ ᱫᱤᱞᱮ, ᱮᱭ ᱜᱟᱹᱰᱤᱴᱟ, ᱳᱭ ᱡᱮ ᱥᱮ ᱜᱟᱹᱰᱤᱴᱟ, ᱚ ᱜᱷᱚᱞᱴᱮ ᱠᱚᱨᱮ ᱟᱢᱟᱨ ᱫᱚᱲᱤ ᱪᱩᱯᱟᱨᱮ ᱜᱮᱞ᱾ ᱢᱟᱱᱮ ᱥᱤᱫᱷᱟ ᱨᱟᱥᱛᱟᱭ, ᱮᱭ ᱫᱚᱲᱤ ᱮᱠᱞᱟᱭ᱾ ᱥᱤᱫᱷᱟ ᱨᱟᱥᱛᱟᱭ ᱟᱥᱤᱛᱷᱤᱞᱟ ᱱᱟ ᱵᱚᱱ ᱨᱩ ᱵᱟᱦᱟᱨᱤᱞᱟ? ᱢᱟᱱᱮ ᱥᱤᱫᱷᱟ ᱫᱟᱬᱟᱭ ᱛᱮᱜᱮᱞᱟ᱾ ᱚ, ᱫᱟᱬᱟᱭ ᱛᱷᱤᱞᱟ᱾ ᱦᱮᱸ᱾ ᱪᱚᱞᱚ, ᱪᱚᱞᱚ᱾ ᱱᱚᱣᱟ ᱦᱚᱨ ᱫᱚ ᱟᱹᱰᱤ ᱰᱮᱧᱡᱟᱨ ᱪᱟᱵᱟ ᱟᱠᱟᱱᱟ, ᱯᱩᱨᱟᱹ ᱟᱹᱰᱤ ᱠᱷᱟᱛᱨᱟ᱾ ᱟᱫᱚ ᱩᱱᱠᱩ ᱫᱚ ᱱᱟᱦᱟᱜ ᱠᱚ ᱱᱟᱣᱟ ᱜᱮ ᱛᱟᱦᱮᱸᱫᱼᱟ, ᱢᱟᱱᱮ ᱵᱟᱯᱞᱟ ᱚᱲᱟᱜ ᱦᱩᱭᱩᱜᱼᱟ, ᱢᱟᱱᱮ ᱯᱮᱲᱟ ᱢᱟ ᱟᱹᱰᱤ ᱡᱟᱭᱜᱟ ᱨᱮᱱ ᱠᱚ ᱦᱤᱡᱩᱜᱼᱟ ᱥᱮ᱾ ᱟᱫᱚ ᱩᱱᱠᱩ ᱫᱚ ᱟᱹᱰᱤ ᱥᱟᱺᱜᱤᱧ ᱥᱟᱺᱜᱤᱧ ᱨᱮᱱ ᱯᱮᱲᱟ ᱠᱚ ᱛᱟᱦᱮᱸ ᱠᱟᱱᱟ, ᱩᱱᱠᱩ ᱫᱚ ᱵᱟᱠᱚ ᱵᱟᱲᱟᱭᱟ ᱡᱮ ᱦᱟᱹᱛᱤ ᱢᱮᱱᱟᱜ ᱠᱚᱣᱟ᱾ ᱟᱫᱚ ᱟᱠᱚ ᱞᱟᱹᱭᱟ ᱠᱚ, "ᱵᱟᱯᱞᱟ ᱚᱲᱟᱜ ᱵᱚᱱ ᱪᱟᱞᱟᱜᱼᱟ, ᱡᱚᱢ ᱵᱟᱲᱟ ᱠᱟᱛᱮ ᱵᱚᱱ ᱦᱤᱡᱩᱜᱼᱟ᱾" ᱟᱫᱚ ᱚᱸᱰᱮ ᱡᱚᱠᱷᱚᱱ ᱠᱚ ᱧᱮᱧᱟᱢ ᱠᱮᱫ ᱠᱚᱣᱟ ᱦᱟᱹᱛᱤ, ᱮᱠᱫᱚᱢ ᱵᱟᱭᱤᱠ, ᱯᱩᱱᱭᱟ ᱵᱟᱭᱤᱠ ᱛᱟᱦᱮᱸ ᱠᱟᱱᱟ, ᱯᱩᱱᱭᱟ ᱵᱟᱭᱤᱠ ᱨᱮ ᱵᱟᱨᱭᱟ ᱵᱟᱭᱤᱠ ᱫᱚ ᱛᱟᱭᱚᱢ ᱨᱮ ᱛᱟᱦᱮᱸ ᱠᱟᱱᱟ, ᱵᱟᱨᱭᱟ ᱵᱟᱭᱤᱠ ᱫᱚ ᱢᱟᱲᱟᱝ ᱜᱮ ᱱᱟᱜ, ᱛᱟᱭᱚᱢ ᱢᱟᱲᱟᱝ ᱠᱚ ᱪᱟᱞᱟᱜ ᱠᱟᱱᱟ᱾ ᱡᱚᱠᱷᱚᱱ ᱦᱟᱸᱰᱮ ᱯᱷᱟᱥᱴ ᱵᱟᱭᱤᱠ ᱵᱟᱞᱟᱭ ᱧᱮᱧᱟᱢ ᱟᱠᱟᱫ ᱠᱚᱣᱟ ᱦᱟᱹᱛᱤ, ᱮᱠᱫᱚᱢ ᱠᱟᱪᱲᱟᱣ ᱠᱟᱜᱼᱟ ᱥᱟᱭᱤᱰ ᱨᱮ, ᱮᱠᱫᱚᱢ ᱯᱩᱨᱟᱹ ᱰᱷᱚᱰᱟ ᱨᱮ᱾ ᱟᱨ ᱥᱮᱠᱮᱱᱰ ᱵᱟᱞᱟ ᱫᱚ ᱱᱚᱜᱼᱚᱸᱰᱮ, ᱱᱚᱜᱼᱚᱸᱰᱮ, ᱱᱚᱜᱼᱚᱸᱰᱮ ᱜᱷᱚᱞᱴᱟᱣ ᱠᱮᱜᱼᱟᱭ᱾ ᱛᱟᱨᱯᱚᱨᱮ ᱟᱨ ᱛᱷᱟᱨᱰ ᱟᱨ ᱯᱷᱳᱨ ᱵᱟᱞᱟ ᱫᱚ ᱱᱟᱜ ᱱᱚᱛᱮ ᱨᱮᱠᱤᱱ ᱛᱟᱦᱮᱸ ᱠᱟᱱᱟ᱾ ᱟᱨ ᱩᱱᱠᱤᱱ ᱫᱚ ᱟᱹᱪᱩᱨ ᱟᱨ ᱞᱟᱜᱟ, ᱟᱨ ᱰᱚᱵᱚᱞ ᱰᱚᱵᱚᱞ ᱡᱷᱚᱛᱚ ᱵᱟᱭᱤᱠ ᱨᱮᱠᱚ ᱛᱟᱦᱮᱸ ᱠᱟᱱᱟ᱾ ᱯᱩᱱᱭᱟ ᱵᱟᱭᱤᱠ ᱨᱮ ᱟᱴ ᱡᱚᱱ ᱠᱚ ᱛᱟᱦᱮᱸ ᱠᱟᱱᱟ᱾ ᱛᱟᱭᱚᱢ ᱛᱮ ᱵᱟᱠᱚ ᱫᱮᱡ ᱫᱟᱲᱮᱭᱟᱜᱼᱟ, ᱮᱠᱫᱚᱢ ᱯᱩᱨᱟᱹ ᱠᱚ ᱫᱟᱹᱲ ᱠᱟᱜᱼᱟ, ᱫᱟᱹᱲ ᱠᱟᱜ ᱠᱚ᱾ ᱡᱟᱦᱳ, ᱦᱟᱹᱛᱤ ᱫᱚ ᱱᱟᱜ ᱵᱟᱭ ᱪᱤᱠᱟᱹ ᱫᱟᱲᱮᱭᱟᱫ ᱠᱚᱣᱟ᱾ ᱟᱨ ᱯᱩᱨᱟᱹ ᱵᱚᱛᱚᱨ ᱛᱮ ᱱᱚᱝᱠᱟ ᱠᱚ ᱫᱟᱹᱲ ᱠᱟᱜᱼᱟ, ᱮᱠᱫᱚᱢ ᱥᱚᱡᱷᱮ ᱠᱚ ᱪᱟᱞᱟᱜ ᱠᱟᱱᱟ, ᱯᱩᱨᱟᱹ ᱥᱚᱲᱚᱠ ᱥᱚᱲᱚᱠ ᱛᱮ ᱨᱟᱜ ᱤᱫᱤᱭᱮᱫᱼᱟ ᱠᱚ, ᱯᱩᱨᱟᱹ ᱨᱟᱜ ᱤᱫᱤᱭᱮᱫᱼᱟ ᱠᱚ᱾ ᱟᱫᱚ ᱚᱱᱟ ᱨᱟᱜ ᱟᱸᱡᱚᱢ ᱛᱮ ᱱᱟᱦᱟᱜ ᱟᱞᱮ ᱟᱹᱛᱩ ᱨᱤᱱᱤᱡ ᱢᱤᱫᱴᱟᱝ ᱠᱟᱠᱟ ᱦᱚᱲ, ᱟᱫᱚ ᱩᱱᱤ ᱩᱰᱩᱠᱮᱱᱟᱭ, ᱡᱮᱢᱱᱤ ᱩᱰᱩᱠᱮᱱᱟᱭ, ᱟᱫᱚ ᱩᱱᱤ ᱠᱚ ᱧᱮᱞ ᱠᱮᱫᱮ ᱠᱷᱟᱱ ᱮᱠᱫᱚᱢ ᱩᱱᱤ ᱴᱷᱮᱱ ᱠᱚ ᱫᱟᱹᱲ ᱪᱟᱞᱟᱣᱮᱱᱟ, ᱮᱠᱫᱚᱢ ᱞᱟᱹᱭᱟᱭ ᱠᱟᱱᱟ ᱠᱚ ᱟᱨ ᱠᱚ ᱨᱟᱜᱮᱜᱼᱟ᱾ ᱛᱟᱨᱯᱚᱨᱮ ᱟᱫᱚ ᱤᱧ ᱠᱚ ᱯᱷᱳᱱ ᱟᱹᱫᱤᱧᱟ, ᱧᱤᱫᱟᱹ ᱚᱱᱮ ᱚᱱᱠᱟ ᱱᱟᱦᱟᱜ ᱞᱮ ᱦᱮᱡ ᱮᱱᱟ᱾ ᱦᱟᱹᱛᱤ ᱛᱟᱵᱚᱱ ᱫᱚ ᱯᱩᱨᱟᱹ ᱱᱚᱝᱠᱟ ᱛᱮᱠᱚ ᱪᱟᱞᱟᱣᱮᱱᱟ᱾ ᱱᱚᱜᱼᱚᱭ ᱛᱟᱵᱚᱱ ᱧᱮᱞ ᱯᱮ ᱚᱠᱟ ᱞᱮᱠᱟ ᱴᱟᱨᱱᱤᱝ ᱱᱚᱰᱮ ᱫᱚ, ᱧᱤᱫᱟᱹ ᱫᱚ ᱮᱠᱫᱚᱢ ᱟᱹᱰᱤ ᱵᱤᱯᱚᱫᱟ᱾ ᱱᱚᱜᱼᱚ ᱱᱚᱝᱠᱟ ᱡᱟᱭᱜᱟ, ᱞᱟᱭᱤᱴ ᱢᱟ ᱥᱚᱡᱷᱮ ᱛᱟᱦᱮᱸ ᱠᱚᱜᱼᱟ ᱟᱨ ᱦᱟᱹᱛᱤ ᱦᱚᱨ ᱨᱮ ᱛᱟᱦᱮᱸ ᱠᱚᱜᱼᱟ, ᱵᱟᱢ ᱧᱮᱧᱟᱢ ᱫᱟᱲᱮᱭᱟᱭᱟ᱾ ᱟᱫᱚ ᱮᱠᱫᱚᱢ ᱯᱩᱨᱟᱹ ᱟᱞᱮ ᱟᱹᱛᱩ ᱨᱮᱱᱟᱜ ᱱᱚᱣᱟ ᱢᱟᱫ ᱜᱟᱡᱟᱲ ᱠᱚ ᱱᱚᱸᱰᱮ ᱢᱮᱱᱟᱜᱼᱟ ᱢᱟᱲᱟᱝ ᱨᱮ, ᱚᱸᱰᱮᱱᱟᱜ ᱢᱟᱫ ᱠᱚ ᱥᱚᱠᱛᱚ ᱠᱚ ᱡᱚᱢ ᱟᱠᱟᱜᱼᱟ᱾ ᱟᱨ ᱯᱩᱨᱟᱹ ᱱᱚᱝᱠᱟ ᱠᱚ ᱜᱟᱨᱡᱟᱜ ᱠᱟᱱ ᱛᱟᱦᱮᱸᱫ, ᱟᱞᱮ ᱜᱟᱨᱡᱟᱣ ᱟᱸᱡᱚᱢ ᱛᱮ ᱮᱠᱫᱚᱢ, ᱟᱨ ᱤᱧ ᱢᱟ ᱫᱟᱠᱟ ᱠᱚ ᱵᱟᱹᱧ ᱡᱚᱢ ᱞᱮᱫ ᱛᱟᱦᱮᱸᱫ᱾ ᱟᱫᱚᱧ ᱢᱮᱛᱟ ᱠᱚ ᱠᱟᱱᱟ, "ᱦᱟᱯᱮ ᱫᱟᱠᱟᱧ ᱡᱚᱢ ᱟᱹᱜᱩ ᱞᱮᱜᱮ᱾" ᱟᱫᱚ ᱫᱟᱠᱟ ᱡᱚᱢᱤᱧ ᱪᱟᱞᱟᱣᱮᱱᱟ᱾ ᱤᱱᱟᱹᱛᱮ 11ᱴᱟ ᱜᱟᱱ ᱥᱟᱰᱮᱭᱮᱱᱟ᱾ ᱛᱟᱨᱯᱚᱨᱮ ᱟᱫᱚ ᱟᱨᱦᱚᱸ ᱠᱚ ᱩᱰᱩᱠᱮᱱ ᱛᱟᱞᱮᱭᱟ᱾ ᱟᱫᱚ ᱩᱱᱠᱩ ᱠᱚ ᱯᱟᱸᱡᱟ ᱧᱟᱢ ᱠᱮᱫ ᱠᱚᱣᱟ᱾ ᱟᱫᱚ ᱟᱞᱮᱭᱟᱜ ᱴᱨᱟᱱᱥᱯᱷᱟᱨᱢᱟᱨ ᱴᱷᱮᱱ ᱠᱚ ᱧᱟᱢ ᱠᱮᱫ ᱠᱚᱣᱟ᱾ ᱟᱫᱚ ᱯᱷᱳᱱ ᱟᱹᱫᱤᱧᱟ ᱠᱚ ᱡᱮ, "ᱟᱯᱮᱭᱟᱜ ᱴᱨᱟᱱᱥᱯᱷᱟᱨᱢᱟᱨ ᱴᱷᱮᱱ ᱦᱟᱹᱛᱤ ᱢᱮᱱᱟᱜ ᱠᱚᱣᱟ᱾" ᱟᱫᱚ ᱦᱚᱨᱚᱵᱚᱨᱚ ᱮᱠᱫᱚᱢ ᱟᱞᱮ ᱦᱚᱸ ᱮᱠᱫᱚᱢ ᱤᱧ ᱫᱟᱫᱟ ᱟᱨ ᱤᱧ ᱠᱟᱠᱟ ᱦᱚᱯᱚᱱ ᱢᱤᱫᱴᱟᱝ, ᱟᱞᱮ ᱯᱮ ᱦᱚᱲ ᱞᱮ ᱫᱟᱹᱲ ᱩᱰᱩᱠᱚᱜ ᱠᱟᱱᱟ᱾ ᱮᱠᱫᱚᱢ ᱚᱱ ᱠᱚᱞ ᱨᱮᱜᱮ ᱢᱮᱱᱟᱜ ᱞᱮᱭᱟ, ᱨᱚᱯᱚᱲ ᱨᱚᱯᱚᱲ ᱛᱮᱜᱮ ᱱᱟᱦᱟᱜ ᱞᱮ ᱩᱰᱩᱠᱚᱜ ᱠᱟᱱᱟ᱾ ᱟᱫᱚ ᱠᱚ ᱞᱟᱹᱭᱮᱫᱼᱟ, "ᱮᱠᱫᱚᱢ ᱟᱹᱰᱤ ᱩᱥᱟᱹᱨᱟ ᱧᱮᱞ ᱧᱮᱞ ᱛᱮ ᱩᱰᱩᱠᱚᱜ ᱯᱮ, ᱮᱠᱫᱚᱢ ᱯᱩᱨᱟᱹ ᱟᱯᱮ ᱥᱮᱱ ᱮ ᱥᱟᱢᱟᱝ ᱠᱟᱜᱼᱟ᱾" ᱟᱫᱚ ᱟᱞᱮ ᱱᱚᱛᱮ ᱠᱷᱚᱱᱟᱜ ᱞᱟᱭᱤᱴ ᱠᱚᱞᱮ ᱴᱤᱯᱟᱹᱣ ᱵᱟᱲᱟ ᱠᱮᱫ ᱠᱷᱟᱱ ᱫᱚ ᱟᱫᱚ ᱯᱩᱨᱟᱹ ᱟᱫᱚ ᱵᱟᱜᱟᱱ ᱠᱚ ᱵᱚᱞᱚᱭᱮᱱᱟ᱾ ᱱᱚᱝᱠᱟ ᱛᱟᱵᱚᱱ ᱟᱞᱮ ᱥᱮᱫ ᱫᱚ ᱟᱹᱰᱤ ᱰᱮᱧᱡᱟᱨ ᱜᱮᱭᱟ ᱯᱩᱨᱟᱹ᱾ ᱥᱤᱧ ᱢᱟᱨᱥᱟᱞ ᱦᱚᱸ ᱠᱚ ᱩᱰᱩᱠᱚᱜ ᱠᱟᱱᱟ, ᱧᱤᱫᱟᱹ ᱦᱚᱸᱠᱚ ᱩᱰᱩᱠᱚᱜ ᱠᱟᱱᱟ᱾ ᱟᱨ ᱴᱷᱤᱠ ᱜᱮᱭᱟ ᱛᱟᱵᱚᱱ, ᱱᱚᱣᱟ ᱵᱷᱤᱰᱤᱭᱳ ᱥᱮᱭᱟᱨ ᱠᱚᱯᱮ ᱛᱟᱵᱚᱱ᱾ ᱟᱞᱮ ᱟᱹᱛᱩ ᱫᱚ ᱫᱷᱚᱰᱟᱝᱨᱤ, ᱵᱮᱱᱟᱥᱩᱲᱤ ᱡᱟᱯᱟᱜ ᱟᱨ ᱡᱚᱜᱚᱱᱱᱟᱛᱷᱯᱩᱨ, ᱦᱮᱸ ᱪᱮ᱾ ᱡᱚᱜᱚᱱᱱᱟᱛᱷᱯᱩᱨ ᱠᱷᱚᱱᱟᱜ ᱢᱟᱱᱩᱥᱩᱲᱤ ᱡᱟᱦᱟᱸᱭ ᱠᱚ ᱪᱟᱞᱟᱜᱼᱟ, ᱩᱱᱠᱩ ᱫᱚ ᱟᱹᱰᱤ ᱦᱩᱸᱥᱤᱭᱟᱹᱨ ᱠᱚ ᱪᱟᱞᱟᱜ ᱢᱟ᱾ ᱟᱨ ᱫᱟᱲᱮᱭᱟᱜ ᱠᱷᱟᱱ ᱠᱚ ᱵᱮᱲᱟ ᱵᱤᱲᱤ ᱨᱮᱠᱚ ᱪᱟᱞᱟᱜ ᱢᱟ, ᱟᱞᱚ ᱠᱚ ᱧᱤᱫᱟᱹ ᱵᱟᱲᱟᱜ ᱢᱟ᱾ ᱡᱟᱦᱟᱸ ᱛᱤᱱᱟᱹᱜ ᱥᱩᱨ ᱥᱩᱯᱩᱨ ᱠᱚᱨᱮ ᱢᱟ ᱱᱟᱦᱟᱜ ᱡᱷᱚᱛᱚ ᱠᱚ ᱵᱟᱰᱟᱭᱟ, ᱠᱤᱱᱛᱩ ᱥᱟᱺᱜᱤᱧ ᱥᱟᱺᱜᱤᱧ ᱠᱚᱨᱮᱱ ᱡᱟᱦᱟᱸᱭ ᱠᱚ ᱵᱟᱠᱚ ᱵᱟᱰᱟᱭᱟ, ᱩᱱᱠᱩ ᱞᱟᱹᱭ ᱟᱠᱚ ᱛᱟᱵᱚᱱ ᱯᱮ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾